ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱹᱜᱩᱱᱟᱛᱷ ᱥᱚᱨᱮᱱ, ᱟᱨ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱤᱧᱟᱹ ᱱᱚᱣᱟ ᱵᱷᱤᱰᱤᱭᱳ ᱨᱮ᱾ ᱟᱨ ᱛᱮᱦᱮᱧ ᱫᱚ ᱠᱟᱱᱟ ᱵᱟᱹᱭᱥᱟᱹᱠᱷ ᱠᱩᱱᱟᱹᱢᱤ, ᱢᱮᱱᱫᱚ ᱵᱟᱹᱭᱥᱟᱹᱠᱷ ᱵᱚᱸᱜᱟ ᱨᱮᱱᱟᱜ ᱵᱟᱹᱭᱥᱟᱹᱠᱷ ᱠᱩᱱᱟᱹᱢᱤ᱾ ᱟᱨ ᱛᱮᱦᱮᱧ ᱞᱮᱠᱟᱱ ᱫᱤᱱ ᱨᱮᱜᱮ ᱟᱵᱚᱭᱤᱡ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱱᱟᱢ ᱫᱚ ᱦᱩᱭ ᱠᱟᱱᱟ᱾ ᱛᱚ ᱚᱱᱟ ᱠᱷᱟᱹᱛᱤᱨ ᱯᱨᱚᱛᱮᱠ ᱵᱟᱹᱭᱥᱟᱹᱠᱷ ᱠᱩᱱᱟᱹᱢᱤ ᱨᱮᱜᱮ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱱᱟᱢ ᱢᱟᱦᱟ ᱫᱚᱵᱚᱱ ᱢᱟᱱᱟᱣ ᱤᱫᱤᱭᱮᱫᱼᱟ᱾ ᱟᱨ ᱱᱚᱣᱟ ᱵᱷᱤᱰᱤᱭᱳ ᱧᱮᱞ ᱠᱟᱛᱮ ᱱᱟᱦᱟᱜ ᱠᱤᱪᱷᱤ ᱜᱟᱱ ᱦᱚᱲ ᱠᱚ ᱠᱩᱠᱞᱤ ᱠᱚ ᱫᱚᱦᱚᱭᱟ ᱥᱮ ᱰᱟᱣᱩᱴ ᱠᱚ ᱵᱩᱡᱷᱟᱹᱣᱟ ᱡᱮ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱱᱟᱢ ᱢᱟᱦᱟ ᱫᱚ 5/5/1905 ᱨᱮ ᱦᱩᱭ ᱠᱟᱱᱟ, ᱚᱱᱟ ᱠᱷᱟᱹᱛᱤᱨ 5 ᱢᱮ ᱜᱮᱵᱚᱱ ᱢᱟᱱᱟᱣᱟ᱾ ᱛᱚ ᱩᱱ ᱡᱚᱦᱚᱜ ᱥᱟᱱᱟᱢ ᱢᱟᱹᱱᱢᱤ ᱠᱚ ᱠᱩᱞᱤ ᱠᱮᱫᱮᱭᱟ ᱡᱮ ᱟᱞᱮ ᱟᱢᱟᱜ ᱡᱟᱱᱟᱢ ᱢᱟᱦᱟ ᱢᱟᱱᱟᱣ ᱥᱟᱱᱟᱭᱮᱫ ᱞᱮᱭᱟ, ᱛᱚ ᱚᱠᱟ ᱫᱤᱱ ᱞᱮ ᱢᱟᱱᱟᱣ ᱞᱮᱠᱷᱟᱱ ᱱᱟᱯᱟᱭᱚᱜᱼᱟ? ᱛᱚ ᱩᱱ ᱡᱚᱦᱚᱜ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱟᱹᱠᱤᱱᱟᱜ ᱢᱚᱪᱟ ᱛᱮᱠᱤᱱ ᱞᱟᱹᱭ ᱦᱚᱪᱚ ᱠᱮᱜᱼᱟ, ᱡᱟᱱᱟᱢ ᱢᱟᱦᱟ ᱫᱚ ᱦᱟᱸᱜ 5 ᱢᱮ 1905 ᱨᱤᱧ ᱦᱩᱭ ᱠᱟᱱᱟ, ᱢᱟᱱᱮ 5 ᱢᱮ ᱜᱮ ᱦᱟᱸᱜ᱾ ᱛᱚ ᱚᱱᱟ ᱠᱷᱚᱱ ᱫᱚ ᱵᱮᱥᱚᱜᱼᱟ ᱠᱩᱱᱟᱹᱢᱤ ᱫᱤᱱ ᱛᱟᱦᱮᱸ ᱠᱟᱱᱟ, ᱦᱮᱸ ᱥᱮ? ᱛᱚ ᱤᱧᱟᱹᱜ ᱡᱟᱱᱟᱢ ᱢᱟᱦᱟ ᱫᱚ ᱠᱩᱱᱟᱹᱢᱤ ᱫᱤᱱ ᱨᱮᱜᱮ ᱢᱟᱱᱟᱣ ᱯᱮ᱾ ᱛᱚ ᱚᱱᱟ ᱠᱷᱟᱹᱛᱤᱨ ᱛᱮᱜᱮ ᱟᱵᱚ ᱫᱚ ᱯᱨᱚᱛᱮᱠ ᱵᱟᱹᱭᱥᱟᱹᱠᱷ ᱠᱩᱱᱟᱹᱢᱤ ᱫᱤᱱ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱱᱟᱢ ᱢᱟᱦᱟ ᱫᱚᱵᱚᱱ ᱢᱟᱱᱟᱣ ᱤᱫᱤᱭᱮᱫᱼᱟ᱾ ᱟᱨ ᱡᱟᱦᱟᱸ ᱞᱮᱠᱟ ᱧᱮᱞᱚᱜ ᱠᱟᱱᱟ ᱦᱟᱸᱜ, ᱥᱠᱩᱞ ᱠᱚᱞᱮᱡᱽ ᱠᱚᱨᱮ ᱫᱚ ᱦᱟᱸᱜ 5/5 ᱜᱮᱵᱚᱱ ᱢᱟᱱᱟᱣ ᱤᱫᱤᱭᱮᱫᱼᱟ᱾ ᱛᱚ ᱚᱱᱟ ᱨᱮᱦᱚᱸ ᱜᱟᱞᱟᱛ ᱫᱚ ᱦᱟᱸᱜ ᱵᱟᱝ ᱠᱟᱱᱟ᱾ ᱛᱚ ᱡᱚᱛᱚ ᱠᱷᱚᱱ ᱫᱚ ᱦᱟᱸᱜ ᱱᱟᱯᱟᱭᱚᱜᱼᱟ ᱵᱟᱹᱭᱥᱟᱹᱠᱷ ᱠᱩᱱᱟᱹᱢᱤ ᱫᱤᱱ ᱨᱮᱜᱮ, ᱦᱮᱸ ᱥᱮ, ᱚᱞ ᱜᱩᱨᱩ ᱜᱚᱢᱠᱮ ᱛᱟᱹᱠᱤᱱᱟᱜ, ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱱᱟᱢ ᱢᱟᱦᱟ ᱫᱚ ᱢᱟᱱᱟᱣ ᱤᱫᱤ ᱞᱮᱠᱷᱟᱱ ᱱᱟᱯᱟᱭᱚᱜᱼᱟ᱾ ᱛᱚ ᱴᱷᱤᱠ ᱜᱮᱭᱟ, ᱡᱟᱹᱥᱛᱤ ᱵᱟᱝ ᱵᱚᱠᱚᱲ ᱵᱚᱠᱚᱲ ᱠᱟᱛᱮᱱ ᱫᱮᱞᱟᱝ ᱞᱟᱦᱟ ᱥᱮᱱ ᱵᱚᱱ ᱪᱟᱞᱟᱣ ᱞᱮᱱ ᱜᱮ᱾ ᱟᱨ ᱛᱮᱦᱮᱧ ᱫᱚ ᱟᱞᱮ ᱟᱹᱛᱩ ᱨᱮᱜᱮ ᱦᱟᱸᱜ ᱟᱹᱰᱤ ᱱᱟᱯᱟᱭ ᱛᱮ ᱦᱟᱸᱜ ᱵᱟᱹᱭᱥᱟᱹᱠᱷ ᱠᱩᱱᱟᱹᱢᱤ ᱫᱤᱱ, ᱵᱟᱹᱭᱥᱟᱹᱠᱷ ᱠᱩᱱᱟᱹᱢᱤ ᱞᱮ ᱢᱟᱱᱟᱣᱮᱫᱼᱟ᱾ ᱟᱨ ᱚᱱᱟᱨᱮ ᱦᱟᱸᱜ ᱱᱮᱣᱛᱟ ᱯᱮᱲᱟ ᱠᱚ ᱢᱮᱱᱟᱜ ᱠᱚᱣᱟ᱾ ᱛᱚ ᱫᱮᱞᱟ ᱩᱱᱠᱩ ᱠᱚ ᱴᱷᱮᱱ ᱦᱚᱸ ᱢᱤᱫ ᱵᱟᱨ ᱠᱟᱛᱷᱟ ᱵᱚᱱ ᱟᱸᱡᱚᱢᱟ᱾ ᱟᱨ ᱥᱟᱶᱛᱮ ᱫᱚᱝ ᱮᱱᱮᱡ ᱦᱚᱸ ᱢᱮᱱᱟᱜᱼᱟ, ᱞᱟᱜᱽᱬᱮ ᱮᱱᱮᱡ ᱦᱚᱸ ᱢᱮᱱᱟᱜᱼᱟ᱾ ᱛᱚ ᱦᱟᱸᱜ ᱚᱱᱠᱟ ᱥᱟᱯᱲᱟᱣ ᱦᱩᱭ ᱠᱟᱱᱟ᱾ ᱟᱨ ᱪᱤᱠᱟᱹᱜ ᱠᱟᱱᱟ, ᱟᱨᱮᱧᱡᱽᱢᱮᱱᱴᱚᱜ ᱠᱟᱱᱟ ᱥᱮ ᱵᱟᱝ ᱦᱟᱸᱜ ᱴᱟᱭᱤᱢ ᱠᱚᱜᱮ, ᱦᱮᱸ ᱥᱮ᱾ ᱛᱚ ᱛᱟᱵᱚᱱ ᱫᱮᱞᱟ ᱡᱟᱹᱥᱛᱤ ᱵᱟᱝ ᱵᱤᱞᱚᱢ ᱠᱟᱛᱮᱱ ᱛᱮᱦᱮᱧᱟᱜ ᱱᱚᱣᱟ ᱵᱷᱤᱰᱤᱭᱳ ᱫᱚ ᱠᱟᱹᱴᱤᱡ ᱞᱚᱢᱵᱟ ᱧᱚᱜᱚᱜ ᱛᱟᱵᱚᱱᱟ᱾ ᱛᱚ ᱚᱸᱰᱮ ᱜᱮ ᱦᱟᱸᱜ ᱵᱷᱤᱰᱤᱭᱳ ᱞᱟᱦᱟ ᱥᱮᱱ ᱧᱮᱞ ᱛᱟᱵᱚᱱ ᱯᱮ, ᱥᱟᱱᱟᱢᱟᱜ ᱯᱮ ᱵᱟᱲᱟᱭ ᱫᱟᱲᱮᱭᱟᱜᱼᱟ᱾ ᱤᱧ ᱦᱚᱸ ᱠᱟᱹᱴᱤᱡ ᱤᱧ ᱦᱚᱨᱚᱵᱚᱨᱚ ᱪᱟᱵᱟ ᱟᱠᱟᱱᱟ ᱮᱠᱫᱚᱢ, ᱦᱟᱱᱟ ᱱᱟᱣᱟᱧ ᱞᱟᱹᱭᱮᱜᱼᱟ, ᱦᱮᱸ ᱥᱮ, ᱵᱟᱹᱧ ᱴᱷᱤᱠᱟᱹ ᱡᱚᱝ ᱠᱟᱱᱟ᱾ ᱛᱚ ᱫᱮᱞᱟᱝ, ᱰᱮᱨᱤ ᱠᱟᱹᱱᱟᱹᱧ ᱯᱟᱞᱮ ᱦᱟᱸᱜ, ᱵᱚᱸᱜᱟ ᱵᱩᱨᱩ ᱠᱚ ᱮᱛᱚᱦᱚᱵ ᱟᱠᱟᱫᱼᱟ᱾ ᱛᱚ ᱫᱮᱞᱟᱝ ᱚᱱᱛᱮ ᱜᱮᱵᱚᱱ ᱪᱟᱞᱟᱣ ᱞᱮᱱ ᱜᱮ᱾ ᱠᱷᱟᱹᱛᱤᱨ ᱵᱚᱱ ᱢᱟᱱᱟᱣᱮᱫᱼᱟ, ᱱᱚᱣᱟ ᱯᱟᱪᱷᱮ ᱨᱮ ᱪᱮᱫ ᱠᱟᱛᱷᱟ ᱩᱠᱩ ᱢᱮᱱᱟᱜᱼᱟ, ᱛᱮᱦᱮᱧ ᱚᱱᱟ ᱠᱚ ᱠᱟᱛᱷᱟ ᱜᱮ ᱜᱩᱨᱩ ᱜᱚᱢᱠᱮ ᱴᱷᱮᱱ ᱠᱷᱚᱱ ᱵᱟᱰᱟᱭ ᱠᱟᱛᱮ, ᱮᱱᱛᱮ ᱩᱱᱤ ᱛᱩᱞᱩᱡ ᱫᱩᱲᱩᱵ ᱛᱤᱸᱜᱩ ᱦᱩᱭ ᱠᱟᱱᱟ᱾ ᱢᱮᱫ ᱯᱮᱨᱮᱡ ᱩᱱᱤᱭᱟᱜ ᱠᱟᱹᱢᱤ ᱠᱚᱞᱮ ᱧᱮᱞ ᱟᱠᱟᱫᱼᱟ᱾ ᱚᱱᱟ ᱠᱟᱛᱷᱟ ᱠᱚᱜᱮ ᱟᱯᱮ ᱫᱚᱦᱲᱟ ᱛᱮ ᱟᱯᱮ ᱥᱟᱢᱟᱝ ᱨᱤᱧ ᱞᱟᱹᱭ ᱥᱚᱫᱚᱨ ᱠᱟᱜ ᱠᱟᱱᱟ᱾ ᱡᱟᱭᱦᱳᱠ, ᱛᱮᱦᱮᱧ ᱱᱚᱣᱟ ᱦᱩᱰᱤᱧ ᱢᱟᱪᱷᱟ ᱱᱚᱣᱟ ᱵᱟᱹᱭᱥᱟᱹᱠᱷ ᱠᱩᱱᱟᱹᱢᱤ ᱰᱤᱜᱽ ᱢᱟᱦᱟ ᱨᱮ ᱱᱚᱣᱟ ᱵᱮᱞᱵᱟᱹᱨᱤᱭᱟᱹ ᱴᱚᱞᱟ ᱵᱚᱱ ᱜᱨᱟᱢ ᱟᱹᱛᱩ ᱨᱤᱱ ᱵᱚᱸᱜᱟ ᱵᱩᱨᱩ ᱠᱚ, ᱢᱟᱹᱡᱷᱤ ᱵᱟᱵᱟ ᱠᱚ, ᱥᱟᱶᱛᱟ ᱥᱩᱥᱟᱹᱨᱤᱭᱟᱹ ᱠᱚ, ᱯᱟᱹᱨᱥᱤ ᱫᱩᱞᱟᱹᱲᱤᱭᱟᱹ ᱠᱚ, ᱟᱭᱳ ᱠᱚ, ᱵᱟᱵᱟ ᱠᱚ, ᱵᱚᱭᱦᱟ ᱢᱤᱥᱤ ᱠᱚ, ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱞᱟᱥᱟᱬᱦᱮᱫ ᱡᱚᱦᱟᱨᱤᱧ ᱪᱟᱞ ᱟᱯᱮ ᱠᱟᱱᱟ᱾ ᱚᱱᱟ ᱞᱟᱦᱟᱨᱮ ᱵᱟᱵᱟ ᱪᱩᱱᱩ ᱢᱩᱨᱢᱩ, ᱟᱭᱳ ᱥᱚᱞᱢᱟ ᱢᱩᱨᱢᱩᱣᱟᱜ ᱯᱩᱛᱷᱤ ᱠᱷᱚᱱᱟᱜ ᱡᱟᱦᱟᱸᱭ ᱡᱟᱹᱛᱤ ᱵᱟᱧᱪᱟᱣ ᱞᱟᱹᱜᱤᱫ, ᱫᱷᱚᱨᱚᱢ ᱵᱟᱧᱪᱟᱣ ᱞᱟᱹᱜᱤᱫ, ᱯᱟᱹᱨᱥᱤ ᱡᱤᱭᱟᱹᱲ ᱞᱟᱹᱜᱤᱫ ᱱᱚᱣᱟ ᱫᱷᱟᱹᱨᱛᱤ ᱨᱮ ᱥᱚᱞᱢᱟ ᱟᱭᱳᱣᱟᱜ ᱠᱩᱠᱷᱤ ᱠᱷᱚᱱᱟᱜ ᱡᱟᱦᱟᱸᱭ ᱢᱟᱱᱣᱟᱭ ᱫᱷᱟᱹᱨᱛᱤ ᱨᱮ ᱦᱚᱥᱚᱨ ᱟᱹᱜᱩ ᱞᱮᱫᱮᱭᱟᱭ, ᱩᱱᱠᱤᱱᱟᱜ ᱡᱟᱸᱜᱟ ᱯᱚᱲᱟᱭᱱᱤ ᱨᱮ ᱤᱧᱟᱹᱜ ᱥᱟᱭ ᱥᱟᱭ ᱜᱚᱰ᱾ ᱚᱱᱟ ᱥᱟᱶᱛᱮ ᱡᱟᱦᱟᱸᱭ ᱢᱟᱦᱟ ᱢᱟᱱᱣᱟ, ᱡᱟᱦᱟᱸᱭ ᱠᱚᱣᱟᱜ ᱵᱚᱸᱜᱟ ᱠᱚᱣᱟᱜ ᱫᱤ ᱫᱟᱲᱮᱛᱮ ᱡᱟᱹᱛᱤ ᱵᱟᱧᱪᱟᱣ ᱞᱟᱹᱜᱤᱫ ᱟᱢ ᱡᱤᱣᱤᱢ ᱟᱞᱟᱭ ᱞᱮᱫ ᱛᱟᱢᱟ, ᱚᱱᱟ ᱫᱚ ᱠᱚᱭᱮᱱᱥᱟᱭᱤᱰ ᱛᱟᱦᱮᱸ ᱠᱟᱱᱟ᱾ ᱤᱱᱟᱹ ᱥᱮᱨᱢᱟ ᱜᱮ ᱠᱩᱱᱟᱹᱢᱤ ᱦᱚᱸ ᱛᱟᱦᱮᱸ ᱠᱟᱱᱟ ᱟᱨ ᱢᱟᱦᱟ ᱥᱮ ᱢᱟᱹᱦᱤᱛ ᱦᱚᱸ ᱛᱟᱦᱮᱸ ᱠᱟᱱᱟ, ᱛᱟᱹᱨᱤᱠᱷ ᱦᱚᱸ ᱛᱟᱦᱮᱸ ᱠᱟᱱᱟ᱾ ᱟᱫᱚ ᱜᱤᱰᱩ ᱠᱚᱪᱟ ᱨᱮ ᱰᱷᱮᱨ ᱫᱤᱱ ᱜᱩᱨᱩ ᱜᱚᱢᱠᱮ ᱛᱟᱦᱮᱸ ᱠᱟᱱᱟᱭ᱾ ᱟᱫᱚ ᱫᱩᱲᱩᱵ ᱠᱟᱛᱮ ᱚᱸᱰᱮ ᱜᱟᱞᱚᱪ ᱦᱩᱭᱩᱜ ᱠᱟᱱ ᱛᱟᱦᱮᱸ᱾ ᱡᱮ, "ᱜᱩᱨᱩ ᱵᱟᱵᱟ, ᱟᱢᱟᱜ ᱡᱟᱱᱟᱢ ᱫᱤᱱ ᱢᱟᱱᱟᱣ ᱥᱟᱱᱟᱭᱮᱫ ᱞᱮᱭᱟ, ᱮᱱᱠᱷᱟᱱ ᱚᱠᱟ ᱦᱤᱞᱳᱜ ᱛᱟᱹᱨᱤᱠᱷ ᱦᱤᱥᱟᱹᱵ ᱵᱚᱱ ᱢᱟᱱᱟᱣᱟ ᱥᱮ ᱪᱟᱸᱫᱚ ᱦᱤᱥᱟᱹᱵ?" ᱟᱫᱚ ᱩᱱᱨᱮ ᱜᱩᱨᱩ ᱵᱟᱵᱟᱭ ᱢᱮᱱ ᱠᱮᱭᱟ, "ᱵᱟᱝ, ᱟᱵᱚ ᱦᱚᱲ ᱦᱚᱯᱚᱱ ᱫᱚ ᱪᱟᱸᱫᱚ ᱱᱤᱭᱟᱹ ᱵᱚᱱ ᱛᱟᱲᱟᱢᱟ, ᱪᱟᱸᱫᱚ ᱱᱤᱭᱟᱹ ᱵᱚᱱ ᱥᱟᱨ ᱥᱟᱹᱜᱩᱱᱟ, ᱚᱱᱟᱛᱮ ᱟᱵᱚ ᱫᱚ ᱛᱟᱹᱨᱤᱠᱷ ᱦᱤᱥᱟᱹᱵ ᱫᱚ ᱵᱟᱝ, ᱟᱵᱚ ᱫᱚ ᱪᱟᱸᱫᱚ ᱦᱤᱥᱟᱹᱵ ᱛᱮᱵᱚᱱ ᱢᱟᱱᱟᱣᱟ᱾ ᱵᱟᱹᱭᱥᱟᱹᱠᱷ ᱠᱩᱱᱟᱹᱢᱤ ᱜᱮ ᱥᱟᱹᱜᱩᱱ ᱫᱤᱱ ᱠᱟᱱᱟ ᱢᱮᱱᱛᱮ ᱤᱱᱟᱹ ᱦᱤᱞᱳᱜ ᱵᱚᱱ ᱢᱟᱱᱟᱣᱮᱫᱼᱟ᱾ ᱱᱚᱜᱼᱚᱭ ᱱᱚᱝᱠᱟ ᱵᱟᱹᱭᱥᱟᱹᱠᱷ ᱠᱩᱱᱟᱹᱢᱤ ᱢᱟᱱᱟᱣ ᱨᱮᱭᱟᱜ ᱯᱟᱪᱷᱮ ᱫᱚ, ᱚᱡᱮ ᱫᱚ ᱠᱟᱱᱟ, ᱟᱡᱟᱜ ᱢᱚᱪᱟᱛᱮ ᱞᱟᱹᱭ ᱦᱚᱴᱚ ᱟᱠᱟᱫᱼᱟᱭ ᱱᱚᱣᱟ ᱠᱟᱛᱷᱟ ᱫᱚ᱾ ᱤᱧ ᱟᱢ ᱜᱚᱲᱦᱟᱣ ᱥᱮ ᱵᱮᱱᱟᱣ ᱨᱮᱭᱟᱜ ᱠᱟᱛᱷᱟ ᱫᱚ ᱵᱟᱝ ᱠᱟᱱᱟ᱾ ᱟᱫᱚ ᱚᱱᱟᱛᱮ ᱟᱵᱚ ᱦᱚᱸ ᱩᱱᱤᱭᱟᱜ ᱦᱚᱨ ᱰᱟᱦᱟᱨ ᱛᱮᱵᱚᱱ ᱛᱟᱲᱟᱢ ᱟᱠᱟᱜᱼᱟ ᱟᱨ ᱩᱱᱤᱭᱟᱜ ᱠᱟᱹᱢᱤ ᱠᱟᱹᱥᱱᱤ ᱜᱮ ᱟᱨᱦᱚᱸ ᱵᱚᱱ ᱞᱟᱦᱟᱭ ᱞᱟᱹᱜᱤᱫ, ᱪᱟᱪᱚ ᱦᱚᱪᱚᱭ ᱞᱟᱹᱜᱤᱫ ᱵᱚᱱ ᱪᱷᱩᱴᱟᱹᱣ ᱟᱠᱟᱱᱟ᱾ ᱟᱫᱚ ᱡᱟᱠ, ᱟᱹᱰᱤ ᱩᱱᱤ ᱪᱮᱫ ᱮ ᱠᱟᱹᱢᱤ ᱟᱠᱟᱫᱼᱟ ᱥᱟᱱᱛᱟᱲ ᱡᱟᱹᱛᱤ ᱞᱟᱹᱜᱤᱫ, ᱟᱹᱰᱤ ᱟᱹᱰᱤ ᱠᱟᱹᱢᱤ ᱦᱚᱴᱚ ᱟᱠᱟᱫᱼᱟᱭ᱾ ᱥᱮᱨᱮᱧ ᱠᱚᱨᱮ ᱦᱚᱸᱭ ᱢᱮᱱ ᱟᱠᱟᱫᱼᱟ ᱡᱮ ᱟᱵᱚ ᱟᱠᱷᱲᱟ ᱵᱟᱦᱟ ᱫᱟᱨᱮ ᱡᱚᱛᱚᱱ ᱜᱮᱭᱟ ᱵᱚᱱ ᱫᱟᱹᱭᱱᱟ ᱟᱠᱷᱲᱟᱭ ᱥᱚᱵᱷᱟᱭ, ᱟᱵᱚ ᱡᱟᱹᱛᱤ ᱨᱮᱱᱟᱜ ᱚᱞ ᱦᱚᱸ ᱡᱤᱲᱤᱡ ᱡᱟᱲᱟᱝ, ᱫᱩᱞᱟᱹᱲ ᱜᱮᱭᱟ ᱵᱚᱱ ᱫᱟᱹᱭᱱᱟ ᱡᱟᱹᱛᱤ ᱢᱟᱨᱥᱟᱞᱟᱭ᱾ ᱱᱚᱣᱟ ᱠᱚ ᱥᱟᱱᱟᱢ ᱠᱟᱛᱷᱟ ᱟᱡᱟᱜ ᱵᱩᱡᱷᱟᱹᱣ ᱛᱤᱭᱳᱜ ᱠᱟᱛᱮ ᱟᱵᱚ ᱵᱚᱱ ᱞᱟᱦᱟᱜ ᱢᱟ᱾ ᱢᱟᱨᱟᱝ ᱦᱚᱲ ᱮᱱᱟᱝ ᱵᱩᱫᱷᱮᱥᱚᱨ ᱵᱟᱵᱩᱭ ᱞᱟᱹᱭ ᱠᱮᱜᱼᱟ, ᱦᱮᱸ, ᱪᱮᱫ ᱞᱮᱠᱟᱭ ᱢᱮᱱ ᱠᱮᱜᱼᱟ? ᱟᱡᱟᱜ ᱫᱟᱲᱮ ᱜᱮ ᱫᱷᱚᱱ ᱨᱮ, ᱚᱠᱚᱭ ᱛᱤᱨᱮ ᱛᱤᱨᱭᱳ ᱵᱟᱱᱟᱢ, ᱩᱱᱤ ᱛᱤᱨᱮ ᱜᱟᱹᱭ ᱠᱚ, ᱚᱠᱚᱭ ᱛᱤᱨᱮ ᱠᱟᱜᱚᱡᱽ ᱠᱚᱞᱚᱢ, ᱩᱱᱤ ᱛᱤᱨᱮ ᱫᱤᱥᱚᱢ᱾ ᱛᱤᱨᱭᱳ ᱫᱚ ᱥᱟᱰᱮᱭᱟ, ᱜᱟᱹᱭ ᱠᱚ ᱱᱟᱹᱛᱤᱧᱟ, ᱠᱟᱜᱚᱡᱽ ᱠᱚᱞᱚᱢ ᱱᱟᱹᱪᱩᱨᱚᱜᱼᱟ, ᱫᱤᱥᱚᱢ ᱡᱟᱹᱨᱤᱜᱼᱟ᱾ ᱟᱨ ᱫᱤᱥᱚᱢ ᱡᱟᱹᱨᱤᱜ ᱨᱮᱭᱟᱜ ᱢᱟ ᱮᱴᱟᱜ ᱦᱚᱲ ᱴᱷᱮᱱ, ᱮᱴᱟᱜ ᱦᱚᱲ ᱴᱷᱮᱱ ᱢᱮᱱᱟᱜᱼᱟ᱾ ᱦᱮᱸ ᱥᱮ? ᱚᱞ ᱯᱟᱲᱦᱟᱣ ᱥᱟᱱᱟᱢ ᱟᱵᱚᱣᱟᱜ ᱛᱮᱵᱚᱱ ᱯᱟᱲᱦᱟᱣ, ᱛᱚᱵᱮ ᱛᱚᱵᱚᱱ ᱨᱟᱡᱚᱜᱼᱟ᱾ ᱞᱟᱹᱭ ᱢᱟ, ᱟᱡ ᱯᱩᱥᱴᱟᱹᱣ ᱢᱮ, ᱟᱵᱚ ᱱᱚᱣᱟ ᱡᱷᱟᱲᱠᱷᱚᱸᱰ ᱫᱤᱥᱚᱢ ᱨᱮ ᱥᱚᱱᱟ ᱨᱩᱯᱟᱹ ᱡᱚᱛᱚᱣᱟᱜ ᱛᱮ ᱚᱱ ᱫᱷᱚᱱ ᱛᱮ ᱯᱮᱨᱮᱡ ᱢᱮᱱᱟᱜᱼᱟ, ᱚᱱᱟ ᱞᱟᱹᱜᱤᱫ ᱠᱚ ᱢᱮᱞᱮ ᱢᱮᱞᱮᱜ ᱠᱟᱱᱟ᱾ ᱦᱟᱱᱟ ᱯᱟᱹᱴᱤ, ᱱᱚᱣᱟ ᱯᱟᱹᱴᱤ, ᱟᱞᱚ ᱠᱚ ᱵᱩᱡᱷᱟᱹᱣ ᱧᱟᱢ ᱫᱟᱲᱮᱭᱟᱜ ᱢᱟ᱾ ᱦᱮᱸ, ᱩᱱᱤ ᱫᱚᱭ ᱢᱮᱛᱟᱢ ᱠᱟᱱᱟ, "ᱠᱤ ᱵᱚᱠᱟ ᱥᱟᱱᱛᱟᱲ ᱨᱮ, ᱵᱷᱟᱛ ᱠᱮ ᱵᱚᱞᱮ ᱫᱟᱠᱟ?" ᱮᱭᱟ, ᱵᱷᱟᱛ ᱵᱷᱤᱱᱟᱹ ᱜᱮᱭᱟ ᱥᱮ ᱥᱮ ᱫᱟᱠᱟ, ᱤᱱᱟᱹ ᱠᱟᱱ ᱜᱮᱭᱟ᱾ ᱟᱫᱚ ᱱᱚᱜᱼᱚ ᱱᱚᱝᱠᱟ, ᱚᱱᱮ ᱚᱱᱠᱟ᱾ ᱩᱱᱤ ᱟᱞᱮ ᱦᱚᱸ, ᱤᱧ ᱢᱟᱥᱴᱚᱨᱤᱧ ᱛᱟᱦᱮᱸ ᱠᱟᱱ ᱡᱚᱠᱷᱚᱱ ᱤᱧ ᱯᱟᱲᱦᱟᱣ ᱠᱚᱣᱟ, ᱟᱞᱮ ᱞᱮ ᱯᱟᱲᱦᱟᱣᱮᱫ ᱠᱚ ᱛᱟᱦᱮᱸ ᱢᱤᱫᱴᱟᱝ ᱯᱩᱛᱷᱤ ᱛᱟᱦᱮᱸ ᱠᱟᱱᱟ ᱨᱟᱱᱤ ᱢᱚᱫᱚᱱ ᱠᱩᱢᱚᱨ᱾ ᱚᱱᱟᱨᱮ ᱢᱮᱱᱟᱭ ᱥᱟᱜᱽ ᱞᱳ, ᱪᱟᱴᱱᱤ ᱞᱳ, ᱫᱟᱞ ᱞᱳ᱾ ᱟᱫᱚ ᱚᱱᱟ ᱞᱮ ᱯᱟᱲᱦᱟᱣ ᱠᱷᱟᱱ ᱜᱤᱫᱽᱨᱟᱹ ᱠᱚ ᱦᱩᱪᱠᱩ ᱪᱩᱠᱩᱨᱮᱫ ᱠᱚᱣᱟ᱾ ᱭᱟ, ᱦᱟᱱᱟ ᱦᱚᱸᱭ ᱯᱟᱲᱦᱟᱣ ᱠᱮᱫ ᱞᱮᱭᱟ, ᱮᱢᱚᱜ ᱠᱟᱱᱟᱭ, ᱟᱨᱚ ᱡᱩᱴᱤᱡ ᱨᱮ ᱫᱚᱭ ᱫᱟᱞᱮᱫ ᱞᱮᱭᱟ᱾ ᱛᱟᱦᱞᱮ ᱪᱤᱠᱟ ᱵᱟᱭ ᱵᱚᱛᱚᱨᱚᱜᱼᱟ ᱜᱤᱫᱽᱨᱟᱹ? ᱟᱫᱚ ᱱᱚᱜᱼᱚ ᱱᱚᱝᱠᱟ ᱟᱸᱫᱟᱜᱮᱫ ᱵᱚᱱᱟ ᱠᱚ᱾ ᱟᱨ ᱵᱟᱝᱠᱷᱟᱱ ᱟᱵᱚᱣᱟᱜ ᱯᱟᱹᱨᱥᱤ ᱱᱩᱱᱟᱹᱜ ᱠᱮᱴᱮᱡᱼᱟ, ᱱᱩᱱᱟᱹᱜ ᱥᱚᱲᱚᱢᱟ, ᱫᱷᱟᱹᱨᱛᱤ ᱨᱮ ᱱᱚᱝᱠᱟᱱ ᱯᱟᱹᱨᱥᱤ ᱵᱟᱹᱱᱩᱜ ᱟᱱᱟ᱾ ᱤᱝᱞᱤᱥ ᱯᱟᱹᱨᱥᱤ ᱨᱮᱯᱮ ᱧᱮᱞᱟ, ᱡᱟᱦᱟᱸᱭ ᱠᱚ ᱱᱚᱜᱼᱚᱭ ᱜᱟᱞᱚᱪᱤᱭᱟᱹ ᱠᱚ, this, that, these, those, ᱱᱚᱣᱟ ᱰᱤᱴᱟᱨᱢᱤᱱᱟᱨ ᱠᱚ ᱢᱮᱱᱟᱜᱼᱟ᱾ ᱦᱮᱸ, ᱚᱱᱟ ᱢᱮᱱᱟᱜᱼᱟ, this is a book, this is a man᱾ ᱱᱚᱣᱟ ᱫᱤᱥ ᱠᱟᱛᱷᱟ ᱛᱮᱫᱚ ᱵᱟᱝ ᱯᱩᱥᱴᱟᱹᱜ ᱠᱟᱱᱟ᱾ ᱩᱱᱤ ᱫᱚ ᱡᱤᱣᱤᱭᱟᱱ, ᱟᱵᱚᱣᱟᱜ ᱨᱚᱲ ᱫᱚ ᱯᱩᱥᱴᱟᱹᱣ᱾ ᱱᱚᱣᱟ ᱢᱮᱱ ᱞᱮᱠᱷᱟᱱ ᱜᱮ ᱵᱤᱱᱟᱹ ᱡᱤᱣᱤᱭᱟᱱ ᱠᱟᱛᱷᱟ ᱥᱚᱫᱚᱨᱚᱜ ᱠᱟᱱᱟ᱾ ᱱᱩᱭᱮ ᱢᱮᱱ ᱞᱮᱠᱷᱟᱱ ᱜᱮ ᱮᱱᱠᱷᱟᱱ ᱫᱚ ᱡᱤᱣᱤᱭᱟᱱ ᱠᱟᱛᱷᱟ ᱥᱚᱫᱚᱨᱚᱜ ᱠᱟᱱᱟ᱾ ᱟᱫᱚ ᱢᱟ, ᱦᱮᱸ ᱥᱮ, ᱨᱚᱲ ᱦᱚᱸ ᱚᱱᱠᱟ ᱜᱮ, ᱫᱩᱲᱩᱵ ᱟᱠᱟᱱ ᱦᱚᱸᱭ ᱵᱟᱭ ᱛᱷᱟ, ᱵᱩᱨᱩᱢ ᱟᱠᱟᱱ ᱨᱮᱦᱚᱸᱭ ᱵᱟᱭ ᱛᱷᱟ, ᱟᱵ ᱟᱠᱟᱱ ᱨᱮᱦᱚᱸᱭ ᱵᱟᱭ ᱛᱷᱟ, ᱛᱤᱠᱤ ᱟᱠᱟᱱ ᱨᱮᱦᱚᱸᱭ ᱵᱟᱭ ᱛᱷᱟ, ᱚᱵᱚᱨ ᱟᱠᱟᱱ ᱨᱮᱦᱚᱸ ᱵᱟᱭ ᱛᱷᱟ᱾ ᱟᱫᱚ ᱱᱚᱜᱼᱚ ᱱᱚᱝᱠᱟ ᱟᱞᱮ ᱯᱟᱹᱦᱤᱞ ᱞᱮ ᱯᱟᱲᱦᱟᱜ ᱢᱟᱥᱴᱟᱨ ᱛᱟᱞᱮ, ᱟᱞᱮ ᱡᱚᱠᱷᱚᱱ ᱱᱚᱣᱟ ᱥᱠᱩᱞ ᱵᱟ ᱫᱟᱨᱮ ᱵᱩᱴᱟᱹ ᱨᱮᱞᱮ ᱯᱟᱲᱦᱟᱜ ᱛᱟᱦᱮᱸᱫ, ᱦᱮᱸ ᱥᱮ? ᱟᱫᱚ ᱩᱱ ᱡᱚᱠᱷᱚᱱ ᱟᱞᱮ ᱡᱚᱠᱷᱚᱱ ᱮᱠ ᱯᱟᱲᱦᱟᱣ, ᱟᱫᱚ ᱫᱚᱢᱮ ᱞᱮ ᱜᱳᱞᱢᱟᱞ ᱠᱟᱜᱼᱟ, ᱵᱟᱹᱨᱩ ᱰᱟᱝ ᱨᱟᱜ ᱞᱮᱠᱟ ᱟᱥᱟᱲ ᱵᱚᱸᱜᱟ᱾ ᱦᱮᱸ, एक कौवा था, वो पीपल के पेड़ पर बैठा था। ᱦᱮᱸ, एक कौवा था, पीपल के पेड़ पर बैठा था। एक कौवा था, ᱚᱠᱚᱭ ᱠᱚᱫᱚ ᱠᱚ ᱢᱮᱱᱟ ᱱᱚᱣᱟ ᱦᱚᱸ ᱴᱷᱤᱠ, एक कौवा था, पीपल के पेड़ पर बैठा था। ᱦᱮᱸ ᱥᱮ? ᱟᱫᱚ ᱱᱚᱜᱼᱚ ᱱᱚᱝᱠᱟ ᱜᱚᱭᱴᱷᱟ ᱫᱚᱵᱚᱱ ᱨᱚᱲᱟ᱾ ᱟᱫᱚ ᱱᱚᱜᱼᱚ ᱱᱚᱝᱠᱟ ᱟᱵᱚᱣᱟᱜ ᱯᱟᱹᱨᱥᱤ ᱞᱮᱠᱟᱱ ᱯᱟᱹᱨᱥᱤ ᱜᱮ ᱵᱟᱹᱱᱩᱜ ᱟᱱᱟ᱾ ᱦᱮᱸ, ᱱᱩᱱᱟᱹᱜ ᱢᱚᱡᱟ, ᱢᱮᱱᱠᱷᱟᱱ ᱟᱵᱚ ᱫᱚ ᱜᱩᱞᱟᱢ ᱠᱚ ᱵᱮᱱᱟᱣ ᱠᱮᱫ ᱵᱚᱱᱟ ᱯᱟᱹᱨᱥᱤ ᱛᱮ᱾ ᱱᱩᱠᱩ ᱦᱚᱲ ᱟᱠᱚᱣᱟᱜ ᱫᱤᱢᱟᱜᱽ ᱨᱮᱭᱟᱜ, ᱦᱮᱸ, ᱟᱞᱚ ᱵᱤᱠᱟᱥ ᱦᱩᱭᱩᱜ ᱛᱟᱠᱚ ᱢᱟ, ᱟᱞᱚ ᱞᱟᱥᱮᱨᱚᱜ ᱛᱟᱠᱚ ᱢᱟ, ᱚᱱᱟᱛᱮ ᱜᱩᱨᱩ ᱜᱚᱢᱠᱮ ᱟᱡᱟᱜ ᱱᱩᱭ ᱵᱚᱸᱜᱟ ᱜᱮ ᱵᱷᱮᱡᱟ ᱞᱮᱫᱮᱭᱟ᱾ ᱩᱱᱤ ᱴᱷᱮᱱ ᱢᱤᱨᱟᱠᱟᱞ ᱫᱟᱲᱮ, ᱵᱚᱸᱜᱟ ᱫᱟᱲᱮ ᱛᱟᱦᱮᱸ ᱠᱟᱱ ᱛᱟᱭᱟ ᱜᱩᱨᱩ ᱜᱚᱢᱠᱮ ᱨᱮ᱾ ᱜᱩᱨᱩ ᱜᱚᱢᱠᱮ ᱨᱮ ᱵᱚᱸᱜᱟ ᱫᱟᱲᱮ ᱠᱟᱱᱟ, ᱟᱞᱮ ᱞᱮ ᱛᱟᱦᱮᱸ ᱠᱟᱱᱟ, ᱟᱞᱮᱭᱟᱜ ᱞᱮ ᱧᱮᱞ ᱟᱠᱟᱫ ᱛᱟᱭᱟ᱾ ᱩᱱᱤ ᱵᱚᱸᱜᱟ ᱵᱤᱫᱩ ᱪᱟᱸᱫᱟᱱ ᱛᱟᱹᱠᱤᱱ ᱵᱚᱸᱜᱟ ᱩᱱᱠᱤᱱᱟᱜ ᱦᱚᱨᱮ ᱮᱢᱟ ᱠᱤᱱ ᱛᱟᱦᱮᱸᱫ᱾ ᱵᱟᱝᱠᱷᱟᱱ ᱱᱩᱱ ᱢᱟᱨᱟᱝ ᱜᱤᱫᱽᱨᱟᱹ ᱪᱤᱠᱟᱹᱛᱮ ᱚᱱᱟ ᱢᱟᱭᱤᱱᱰ ᱥᱴᱨᱟᱭᱤᱠ ᱮᱱ ᱛᱟᱭᱟ? ᱪᱤᱠᱟᱹᱛᱮ ᱚᱱᱮ ᱞᱟᱹᱭᱮᱜᱼᱟ, ᱵᱟᱵᱟ, ᱤᱧ ᱫᱚ ᱮᱴᱟᱜ ᱤᱭᱟᱹᱛᱮ, ᱚᱞ ᱛᱮᱫᱚ ᱵᱟᱹᱧ ᱚᱞᱚᱜᱼᱟ, ᱤᱧ ᱫᱚ ᱥᱠᱩᱞ ᱵᱟᱝ ᱟᱜ ᱛᱤᱧᱟ, ᱤᱧ ᱫᱚ ᱵᱟᱝ ᱟᱜ ᱛᱤᱧᱟ ᱵᱟᱵᱟ᱾ ᱦᱮᱸ ᱥᱮ? ᱢᱟᱱᱮ ᱱᱩᱱ ᱢᱟᱨᱟᱝ ᱡᱤᱣᱤ ᱨᱮ ᱛᱟᱨᱠᱚ ᱦᱮᱡ ᱟᱫᱮᱭᱟ᱾ ᱦᱮᱸ ᱥᱮ? ᱡᱟᱦᱟᱸ ᱛᱟᱨᱠᱚ ᱠᱷᱟᱹᱛᱤᱨ ᱚᱱᱟ ᱛᱟᱭᱚᱢ ᱛᱮ ᱢᱮᱱᱟᱭ, "ᱵᱮᱴᱟ, ᱯᱟᱲᱦᱟᱜ ᱢᱮᱥᱮ, ᱢᱤᱫ ᱫᱤᱱ ᱦᱤᱞᱳᱜ ᱱᱚᱣᱟ ᱛᱮᱜᱮ ᱢᱟᱨᱟᱝ ᱦᱚᱲᱮᱢ ᱵᱮᱱᱟᱜᱼᱟ᱾" ᱢᱮᱱᱟᱭ, "ᱟᱵᱚᱣᱟᱜ ᱨᱚᱲ ᱢᱮᱱᱟᱜᱼᱟ, ᱚᱞ ᱫᱚ ᱪᱮᱫᱟᱜ ᱵᱟᱹᱱᱩᱜᱼᱟ?" ᱮᱱᱠᱷᱟᱱ ᱚᱱᱟ ᱟᱵᱚᱣᱟᱜ ᱨᱚᱲ ᱞᱟᱹᱜᱤᱫ ᱚᱞ ᱦᱚᱸᱢ ᱵᱮᱱᱟᱣᱟ᱾ ᱚᱱᱮ ᱡᱮ ᱵᱚᱦᱚᱜ ᱨᱮ ᱱᱚᱣᱟ ᱛᱟᱨᱠᱚ ᱟᱫᱮᱭᱟ, ᱚᱱᱟ ᱨᱮᱭᱟᱜ ᱛᱟᱨᱟᱥ ᱛᱟᱭᱚᱢ ᱛᱮ ᱵᱷᱮᱫᱟᱣ ᱠᱟᱛᱮ ᱫᱤᱥᱚᱢ ᱦᱚᱲ ᱢᱮᱫ ᱢᱟᱨᱥᱟᱞ ᱞᱟᱹᱜᱤᱫ᱾ ᱚᱠᱚᱭ ᱦᱚᱲᱟᱜ ᱢᱮᱫ ᱵᱟᱹᱱᱩᱜ, ᱩᱱᱤ ᱦᱚᱲᱟᱜ ᱫᱚ ᱫᱟᱫᱟ ᱢᱟᱨᱥᱟᱞ ᱵᱟᱹᱱᱩᱜ᱾ ᱚᱠᱟ ᱡᱟᱹᱛᱤ ᱨᱮᱱᱟᱜ ᱚᱞ ᱵᱟᱹᱱᱩᱜ ᱟᱱᱟ, ᱚᱱᱟ ᱡᱟᱹᱛᱤ ᱨᱮᱱᱟᱜ ᱫᱟᱫᱟ ᱢᱟᱨᱥᱟᱞ ᱵᱟᱹᱱᱩᱜ᱾ ᱟᱹᱛᱩ ᱟᱹᱛᱩ ᱜᱚᱴᱟᱭ ᱫᱟᱬᱟ ᱟᱠᱟᱜᱼᱟ᱾ ᱦᱮᱸ, ᱚᱠᱟ ᱨᱮᱜᱮ ᱵᱟᱭ ᱥᱮᱴᱮᱨ ᱟᱠᱟᱱᱟ, ᱟᱹᱛᱩ ᱟᱹᱛᱩᱭ ᱨᱟᱜ ᱦᱚᱴᱚ ᱟᱠᱟᱜᱼᱟ ᱟᱨᱮ ᱪᱤᱨᱜᱟᱹᱞ ᱟᱠᱟᱫ ᱵᱚᱱᱟ᱾ ᱢᱮᱱᱠᱷᱟᱱ ᱩᱱᱠᱤᱱ ᱜᱩᱨᱩ ᱵᱟᱵᱟᱣᱟᱜ ᱠᱟᱛᱷᱟ ᱟᱵᱚ ᱵᱟᱵᱚᱱ ᱩᱨᱩᱢ ᱛᱤᱭᱳᱜ ᱠᱟᱱᱟ᱾ ᱟᱵᱚ ᱥᱟᱱᱟᱢ ᱠᱷᱟᱹᱞᱤ ᱱᱩᱭ ᱫᱚ ᱚᱞ ᱪᱤᱠᱤ ᱥᱤᱨᱡᱚᱱᱤᱭᱟᱹ ᱫᱚ ᱚᱞ, ᱢᱤᱫᱴᱟᱝ ᱚᱞ ᱡᱟᱦᱟᱸ ᱠᱚ ᱢᱮᱱᱮᱜᱼᱟ, ᱵᱟᱱᱤ ᱠᱚ ᱵᱟᱨᱱ ᱠᱟ ᱨᱩᱯ ᱫᱮᱱᱟ᱾ ᱢᱤᱫᱴᱟᱝ ᱨᱚᱲ ᱞᱟᱹᱜᱤᱫ ᱚᱞ ᱵᱮᱱᱟᱣ ᱩᱱᱟᱹᱜ ᱟᱞᱜᱟ ᱫᱚ ᱵᱟᱝ ᱠᱟᱱᱟ᱾ ᱱᱤᱛ ᱫᱷᱟᱹᱵᱤᱡ ᱚᱠᱚᱭ ᱥᱟᱭᱮᱱᱴᱤᱥᱴ ᱦᱚᱸ ᱩᱱᱤ ᱟᱡᱟᱜ ᱠᱟᱛᱷᱟ ᱵᱟᱠᱚ ᱠᱷᱚᱸᱰᱚᱱ ᱫᱟᱲᱮᱭᱟᱜ ᱠᱟᱱᱟ᱾ ᱱᱚᱝᱠᱟᱱ ᱦᱚᱲᱮ ᱛᱟᱦᱮᱸ ᱠᱟᱱᱟ, ᱜᱩᱨᱩᱭ ᱛᱟᱦᱮᱸ ᱠᱟᱱᱟ, ᱥᱚᱨᱮᱥ ᱢᱟᱪᱮᱛ ᱮ ᱛᱟᱦᱮᱸ ᱠᱟᱱᱟ, ᱯᱟᱹᱨᱥᱤ ᱥᱤᱧ ᱪᱟᱸᱫᱚᱭ ᱛᱟᱦᱮᱸ ᱠᱟᱱᱟ, ᱜᱩᱨᱩ ᱜᱚᱢᱠᱮ ᱛᱟᱦᱮᱸ ᱠᱟᱱᱟ, ᱢᱤᱫᱴᱟᱝ ᱫᱷᱚᱨᱚᱢ ᱨᱤᱱᱤᱡ ᱜᱩᱨᱩᱭ ᱛᱟᱦᱮᱸ ᱠᱟᱱᱟ᱾ ᱟᱹᱰᱤ ᱜᱟᱱ ᱦᱚᱲ ᱱᱚᱜᱼᱚᱭ ᱟᱵᱚ ᱵᱚᱱ ᱵᱟᱲᱟᱭᱟ ᱡᱮ ᱫᱷᱚᱨᱚᱢ ᱨᱮᱭᱟᱜ ᱨᱟᱯᱟᱪᱟᱜ᱾ ᱟᱵᱚ ᱫᱚ ᱜᱩᱨᱩ ᱜᱚᱢᱠᱮ ᱟᱞᱚᱭ ᱢᱮᱱᱮᱫᱼᱟ, ᱤᱧ ᱫᱚ ᱥᱤᱨᱡᱚᱱᱤᱭᱟᱹ ᱫᱚᱧ ᱵᱟᱝ ᱠᱟᱱᱟ, ᱪᱤᱠᱟᱹ ᱤᱧ ᱫᱚ ᱢᱤᱫᱴᱟᱝ ᱵᱟᱰᱚᱦᱤ ᱠᱟᱹᱱᱟᱹᱧ, ᱤᱧ ᱫᱚ ᱵᱟᱰᱚᱦᱤ ᱠᱟᱹᱱᱟᱹᱧ᱾ ᱟᱵᱚᱣᱟᱜ ᱚᱞ ᱵᱟᱭ ᱛᱟᱦᱮᱸ ᱠᱟᱱᱟ, ᱚᱱᱟ ᱦᱚᱸᱭ ᱢᱮᱱᱫᱟ, ᱟᱵᱚᱣᱟᱜ ᱚᱞ ᱵᱟᱭ ᱛᱟᱦᱮᱸ ᱠᱟᱱᱟ, ᱵᱟᱭ ᱢᱟᱱᱮ ᱫᱟᱱᱟᱝ ᱨᱮ ᱛᱟᱦᱮᱸ ᱠᱟᱱᱟ, ᱚᱱᱟᱧ ᱧᱟᱢ ᱩᱰᱩᱠ ᱟᱠᱟᱫᱼᱟ᱾ ᱤᱱᱟᱹᱜᱮ ᱢᱮᱱᱟ, ᱤᱧ ᱫᱚ ᱥᱤᱨᱡᱚᱱᱤᱭᱟᱹ ᱦᱚᱸᱧ ᱵᱟᱝ ᱠᱟᱱᱟ, ᱢᱟᱨᱟᱝ ᱦᱚᱲ ᱦᱚᱸᱧ ᱵᱟᱝ ᱠᱟᱱᱟ᱾ ᱛᱮᱦᱮᱧ ᱤᱧ ᱯᱮ ᱢᱮᱱᱟ ᱢᱟᱨᱟᱝ ᱯᱮᱲᱟ ᱠᱟᱱᱟ, ᱤᱧ ᱫᱚ ᱟᱯᱮ ᱵᱟᱨᱟᱵᱟᱨᱤ ᱦᱚᱲ ᱠᱟᱹᱱᱟᱹᱧ, ᱤᱧ ᱦᱚᱸ ᱢᱟᱨᱟᱝ ᱯᱮᱲᱟ ᱫᱚ ᱵᱟᱝ ᱠᱟᱹᱱᱟᱹᱧ᱾ ᱢᱮᱱᱠᱷᱟᱱ ᱤᱧ ᱟᱯᱮ ᱱᱚᱜᱼᱚᱭ ᱡᱮ ᱜᱩᱨᱩ ᱵᱟᱵᱟᱣᱟᱜ ᱠᱟᱛᱷᱟ ᱟᱞᱮ ᱢᱮᱫ ᱛᱮ ᱞᱩᱛᱩᱨ ᱛᱮᱞᱮ ᱟᱸᱡᱚᱢ ᱟᱠᱟᱫ, ᱚᱱᱟ ᱠᱟᱛᱷᱟ ᱟᱯᱮ ᱴᱷᱮᱱ ᱢᱟᱱᱮ ᱥᱚᱜ ᱥᱮᱴᱮᱡ ᱮᱢ ᱢᱮᱱ ᱯᱟᱨᱥᱟᱞ ᱞᱟᱹᱜᱤᱫ ᱛᱮ ᱛᱮᱦᱮᱧ ᱟᱹᱰᱤ ᱜᱟᱱ ᱱᱚᱜᱼᱚᱭ ᱯᱟᱹᱨᱥᱤ ᱨᱮᱭᱟᱜ ᱠᱟᱛᱷᱟᱧ ᱨᱚᱲ ᱠᱮᱜᱼᱟ, ᱫᱷᱚᱨᱚᱢ ᱨᱮᱭᱟᱜ ᱠᱟᱛᱷᱟ, ᱟᱹᱰᱤ ᱜᱟᱱ ᱫᱷᱚᱨᱚᱢ ᱨᱮᱭᱟᱜ ᱨᱟᱯᱟᱪᱟᱜ ᱦᱩᱭᱩᱜ ᱠᱟᱱᱟ ᱱᱤᱛᱚᱜ᱾ ᱢᱮᱱᱠᱷᱟᱱ ᱟᱵᱚ ᱫᱚ ᱩᱱᱤ ᱜᱩᱨᱩ ᱜᱚᱢᱠᱮ ᱞᱟᱹᱭ ᱠᱟᱜᱼᱟᱭ, ᱟᱵᱚ ᱫᱚ ᱦᱟᱱᱟ ᱱᱚᱣᱟ ᱫᱚ ᱵᱟᱝ, ᱚᱠᱟ ᱫᱷᱚᱨᱢᱚ ᱵᱟᱵᱟ ᱦᱤᱛᱟᱹᱞ ᱨᱮ ᱯᱩᱥᱴᱟᱹᱣᱮ ᱚᱞ ᱟᱠᱟᱫ᱾ ᱦᱤᱦᱤᱲᱤ ᱨᱮ ᱥᱟᱨ ᱢᱮᱱᱟᱜᱼᱟ, ᱯᱤᱯᱤᱲᱤ ᱨᱮ ᱠᱟᱹᱯᱤ ᱢᱮᱱᱟᱜᱼᱟ᱾ ᱚᱱᱟᱛᱮ ᱫᱚᱦᱚ ᱧᱟᱢᱚᱜ ᱦᱚᱨ ᱯᱟᱸᱡᱟ ᱧᱟᱢ ᱵᱤᱱ᱾ ᱡᱚᱠᱷᱚᱱ ᱜᱮ ᱡᱟᱦᱟᱸᱭ ᱦᱤᱛᱟᱹᱞ ᱯᱮ ᱯᱟᱲᱦᱟᱣᱮᱫᱼᱟ, ᱩᱱᱠᱤᱱ ᱡᱤᱣᱤ ᱡᱤᱱᱤ ᱠᱚ ᱧᱮᱞ ᱵᱷᱤᱱᱟᱹᱭᱮᱫ ᱠᱤᱱᱟ, ᱩᱱᱠᱤᱱ ᱠᱚ ᱞᱚᱪᱟᱭᱮᱫ ᱞᱮᱠᱟ ᱡᱤᱣᱤ ᱨᱮ ᱢᱤᱫᱴᱟᱝ ᱵᱚᱛᱚᱨ ᱦᱮᱡ ᱟᱱ ᱠᱟᱱᱟ᱾ ᱩᱱ ᱡᱚᱠᱷᱚᱱ ᱫᱷᱚᱨᱢᱚ ᱠᱤᱱ ᱚᱬᱦᱮ ᱠᱟᱱᱟ, ᱞᱟᱹᱭᱟ ᱚᱸᱰᱮ ᱱᱚᱝᱠᱟᱱ ᱡᱤᱱᱤᱥ ᱟᱜ ᱟᱨ ᱥᱟ ᱚᱱᱟᱛᱮ ᱵᱮᱱᱟᱣ ᱵᱤᱱ, ᱱᱚᱣᱟ ᱥᱟᱨ ᱡᱟᱦᱟᱸᱛᱮ ᱛᱮᱨᱟᱝ ᱵᱤᱱ, ᱡᱟᱦᱟᱸ ᱨᱮᱜᱮ ᱧᱩᱨᱩᱜᱼᱟ, ᱚᱸᱰᱮ ᱜᱮ ᱫᱚᱦᱚ ᱧᱟᱢᱚᱜ ᱴᱷᱟᱶ ᱫᱚᱵᱤᱱ ᱧᱟᱢᱟ᱾ ᱥᱟᱨᱟᱣᱱᱟ ᱵᱤᱨ ᱨᱮᱭᱟᱜ ᱥᱟᱨᱡᱚᱢ ᱵᱩᱴᱟᱹ ᱨᱮ ᱧᱩᱨ ᱮᱱᱟ, ᱚᱱᱟ ᱥᱟᱨ ᱛᱮ ᱥᱟᱹᱜᱩᱱ ᱟᱠᱟᱱᱟᱜ ᱜᱮ ᱥᱟᱨᱱᱟ᱾ ᱴᱷᱤᱠᱟᱹᱭᱮᱫᱼᱟ ᱥᱮ? ᱱᱚᱣᱟ ᱨᱮ ᱫᱩ ᱢᱚᱛ ᱨᱮᱭᱟᱜ ᱠᱟᱛᱷᱟ ᱵᱟᱝ ᱠᱟᱱᱟ, ᱢᱮᱱᱠᱷᱟᱱ ᱟᱭᱢᱟ ᱚᱱᱚᱞᱤᱭᱟᱹ ᱠᱚ ᱱᱤᱛᱚᱜ ᱠᱚ ᱢᱮᱱᱮᱫᱼᱟ, ᱚᱠᱟ ᱫᱚ ᱛᱤᱨᱞᱟᱹ ᱦᱚᱯᱚᱱ ᱠᱚ ᱧᱟᱢ ᱠᱮᱜᱼᱟ, ᱚᱱᱠᱟ ᱫᱚ ᱵᱟᱝ᱾ ᱩᱱᱠᱤᱱ ᱫᱚ ᱢᱟᱲᱟᱝ ᱨᱮ ᱯᱳᱭᱞᱳ ᱢᱟᱱᱣᱟ ᱡᱟᱦᱟᱸᱭ ᱫᱷᱚᱨᱢᱚ ᱵᱟᱵᱟ ᱵᱟᱧᱪᱟᱜ ᱨᱮᱭᱟᱜ ᱦᱚᱨᱮ ᱩᱫᱩᱜ ᱟᱫ ᱠᱤᱱ ᱛᱟᱦᱮᱸᱫ, ᱚᱱᱮ ᱚᱱᱟ ᱫᱷᱚᱨᱚᱢ ᱜᱮ ᱟᱵᱚ ᱫᱚᱵᱚᱱ ᱯᱟᱸᱡᱟᱭᱮᱫᱼᱟ, ᱮᱴᱟᱜᱟᱜ ᱫᱚ ᱵᱟᱵᱚᱱ ᱤᱭᱟᱹᱭᱟ᱾ ᱟᱵᱚ ᱫᱚ ᱵᱮᱱᱟᱣ ᱫᱷᱚᱨᱚᱢ ᱫᱚ ᱵᱟᱵᱚᱱ ᱯᱟᱸᱡᱟᱭᱟ᱾ ᱟᱹᱰᱤ ᱜᱟᱱ ᱠᱚ ᱦᱚᱲ ᱠᱚ ᱢᱮᱱᱟ, ᱱᱚᱝᱠᱟ ᱥᱮᱨᱮᱧ ᱢᱮᱱᱟᱜ ᱫᱚ, ᱦᱟᱱᱠᱟ ᱥᱮᱨᱮᱧ ᱨᱮ ᱢᱮᱱᱟᱜ ᱫᱚ, ᱱᱚᱝᱠᱟ ᱨᱚᱲ ᱨᱮ ᱢᱮᱱᱟᱜ, ᱚᱱᱟ ᱫᱚ ᱵᱟᱭᱪᱟᱨᱤᱠ ᱠᱟᱛᱷᱟ ᱠᱟᱱᱟ᱾ ᱟᱵᱚ ᱫᱚ ᱥᱤᱨᱡᱚᱱ ᱢᱟᱱᱣᱟ ᱡᱟᱦᱟᱸ ᱦᱤᱞᱳᱜ ᱵᱟᱧᱪᱟᱣ ᱛᱟᱦᱮᱱ ᱨᱮᱭᱟᱜ ᱦᱚᱨ ᱰᱟᱦᱟᱨᱮ ᱩᱫᱩᱜ ᱟᱠᱟᱫ ᱵᱚᱱᱟ, ᱚᱱᱟ ᱦᱟᱯᱲᱟᱢ ᱠᱚ ᱚᱱᱟ ᱦᱚᱨ ᱰᱟᱦᱟᱨ ᱵᱚᱱ ᱯᱟᱸᱡᱟᱭᱮᱫ ᱠᱚᱣᱟ᱾ ᱢᱤᱫᱴᱟᱝ ᱠᱟᱛᱷᱟᱧ ᱮᱨᱮᱲ ᱦᱚᱴᱚ ᱠᱟᱜᱼᱟ, ᱚᱱᱮ ᱡᱮ ᱱᱚᱜᱼᱚᱭ ᱟᱵᱚ ᱫᱚ ᱥᱤᱨᱡᱚᱱᱤᱭᱟᱹ ᱵᱚᱱ ᱢᱮᱱᱮᱫ ᱫᱚ, ᱪᱮᱫ ᱞᱮᱠᱟ ᱥᱤᱨᱡᱚᱱ? ᱥᱤᱨᱡᱚᱱ ᱴᱷᱟᱹᱠᱩᱨ ᱚᱠᱟ ᱞᱮᱠᱟᱛᱮ ᱟᱡ ᱮ ᱟᱹᱪᱩᱨᱚᱜ ᱠᱟᱱᱟ, ᱚᱱᱠᱟ ᱜᱮ ᱟᱵᱚ ᱦᱚᱸ ᱩᱱᱤᱭᱟᱜ ᱦᱚᱨ ᱰᱟᱦᱟᱨ ᱨᱮᱵᱚᱱ ᱛᱟᱲᱟᱢᱮᱫ ᱠᱟᱱᱟ᱾ ᱪᱮᱫ ᱞᱮᱠᱟ? ᱥᱤᱧ ᱪᱟᱸᱫᱚ ᱵᱮᱲᱦᱟᱭ ᱛᱮ ᱫᱷᱟᱹᱨᱛᱤ ᱟᱹᱪᱩᱨᱚᱜ ᱠᱟᱱᱟ, ᱢᱟᱱᱮ ᱫᱚ ᱮᱱᱴᱤ ᱠᱞᱚᱠᱣᱟᱭᱤᱡ, ᱡᱚᱡᱚᱢ ᱠᱷᱚᱱᱟᱜ ᱞᱮᱸᱜᱟ ᱛᱤ ᱯᱟᱦᱴᱟ᱾ ᱚᱱᱟᱛᱮ ᱟᱵᱚ ᱫᱚ ᱚᱱᱠᱟ ᱜᱮᱵᱚᱱ ᱮᱱᱮᱡᱼᱟ, ᱜᱮᱵᱚᱱ ᱤᱨᱩᱜᱼᱟ, ᱚᱱᱠᱟ ᱜᱮᱵᱚᱱ ᱮᱨᱚᱜᱼᱟ, ᱚᱱᱠᱟ ᱜᱮᱵᱚᱱ ᱟᱹᱪᱩᱨᱚᱜᱼᱟ᱾ ᱟᱯᱮ ᱧᱮᱞ ᱯᱮ, ᱟᱯᱮ ᱱᱚᱣᱟ ᱥᱩᱨ ᱨᱮ ᱟᱭᱢᱟ ᱫᱤᱠᱩ ᱠᱚ ᱢᱮᱱᱟᱜ ᱠᱚᱣᱟ, ᱩᱱᱠᱩ ᱫᱚ ᱚᱱᱠᱟ ᱫᱚ ᱵᱟᱝ, ᱩᱱᱠᱩ ᱫᱚ ᱮᱱᱴᱤ, ᱢᱟᱱᱮ ᱠᱞᱚᱠᱣᱟᱭᱤᱡ, ᱞᱮᱸᱜᱟ ᱠᱷᱚᱱᱟᱜ ᱡᱚᱡᱚᱢ ᱯᱟᱦᱴᱟ ᱛᱮᱠᱚ ᱟᱹᱪᱩᱨᱚᱜᱼᱟ᱾ ᱟᱵᱚ ᱫᱚ ᱥᱤᱨᱡᱚᱱᱤᱭᱟᱹ ᱠᱟᱱᱟ ᱵᱚᱱ, ᱚᱱᱟᱛᱮ ᱥᱤᱨᱡᱚᱱᱟᱜ ᱦᱚᱨ ᱰᱟᱦᱟᱨ ᱛᱮᱵᱚᱱ ᱛᱟᱲᱟᱢᱟ᱾ ᱛᱮᱦᱮᱧ ᱡᱩᱫᱤ ᱧᱮᱞ ᱯᱮ, ᱫᱟᱨᱮ ᱱᱟᱹᱲᱤ ᱧᱮᱞ ᱠᱟᱛᱮ, ᱡᱩᱫᱤ ᱛᱮᱦᱮᱧ ᱱᱟᱹᱲᱤ, ᱢᱤᱫᱴᱟᱝ ᱱᱟᱹᱲᱤ ᱫᱟᱨᱮ ᱨᱮ ᱱᱟᱹᱲᱤ ᱨᱟᱠᱟᱵ ᱠᱟᱱᱟ, ᱛᱮᱦᱮᱧ ᱟᱢ ᱚᱨ ᱧᱩᱨ ᱠᱟᱜ ᱢᱮ, ᱜᱟᱯᱟᱢ ᱧᱮᱞᱟ ᱟᱨᱦᱚᱸ ᱚᱱᱟ ᱮᱱᱴᱤ ᱠᱞᱚᱠᱣᱟᱭᱤᱡ ᱥᱤᱨᱡᱚᱱ ᱡᱟᱦᱟᱸ ᱞᱮᱠᱟᱛᱮ ᱟᱹᱪᱩᱨᱚᱜ ᱠᱟᱱᱟᱭ, ᱚᱱᱠᱟ ᱛᱮᱜᱮ ᱟᱨᱦᱚᱸ ᱵᱮᱫᱷᱟᱣ ᱨᱟᱠᱟᱵ ᱠᱟᱱᱟ᱾ ᱫᱟᱜ ᱜᱷᱩᱨᱱᱤᱢ ᱧᱮᱞᱟ, ᱩᱱᱤ ᱚᱱᱠᱟ ᱛᱮᱜᱮ ᱟᱹᱪᱩᱨᱚᱜ ᱠᱟᱱᱟ ᱫᱟᱜ ᱜᱷᱩᱨᱱᱤ ᱠᱚ᱾ ᱮᱱᱮᱡ ᱨᱮ, ᱥᱮᱨᱮᱧ ᱨᱮ ᱟᱵᱚᱣᱟᱜ ᱥᱟᱱᱟᱢ ᱡᱤᱱᱤᱥ ᱞᱟᱠᱪᱟᱨ ᱢᱮᱱᱟᱜᱼᱟ᱾ ᱟᱫᱚ ᱚᱱᱟ ᱠᱚ ᱜᱩᱨᱩ ᱜᱚᱢᱠᱮ ᱟᱵᱚ ᱩᱭᱦᱟᱹᱨ ᱟᱨ ᱫᱤᱥᱟᱹ ᱮᱢᱚᱜ ᱞᱟᱹᱜᱤᱫ ᱛᱮ ᱩᱱᱤᱭᱟᱜ ᱮᱱᱛᱮ ᱚᱯᱮᱞ ᱞᱮᱱᱟᱭ ᱱᱚᱣᱟ ᱫᱷᱟᱹᱨᱛᱤ᱾ ᱚᱱᱟᱛᱮ ᱢᱮᱱ ᱜᱟᱱᱚᱜᱚᱜᱼᱟ, ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱜᱩᱨᱩ ᱜᱚᱢᱠᱮᱭᱟᱜ ᱮᱱᱮᱢ ᱛᱟᱦᱮᱸ ᱠᱟᱱᱟ, ᱫᱷᱟᱹᱨᱛᱤ ᱨᱮᱭᱟᱜ ᱡᱟᱦᱟᱸ ᱛᱤᱱᱟᱹᱜ ᱥᱚᱱᱟ ᱨᱩᱯᱟᱹ ᱫᱷᱚᱱ ᱛᱮ ᱡᱩᱫᱤ ᱛᱩᱞᱟᱹ ᱰᱟᱹᱰᱤ ᱛᱮᱢ ᱰᱟᱹᱰᱤᱭᱟ, ᱮᱱᱠᱷᱟᱱ ᱫᱚ ᱜᱩᱨᱩ ᱵᱟᱵᱟ ᱜᱮ ᱦᱟᱢᱟᱞᱚᱜᱼᱟᱭ᱾ ᱟᱸᱫᱳᱲ ᱪᱟᱵᱟ ᱟᱠᱟᱱᱟ᱾ ᱛᱩᱢᱫᱟᱜ ᱴᱟᱢᱟᱠ ᱮᱠᱫᱚᱢ ᱨᱟᱹᱥᱠᱟᱹ ᱜᱮ ᱥᱟᱰᱮ ᱠᱟᱱᱟ᱾ ᱚᱱᱟᱛᱮ ᱫᱮᱞᱟ ᱮᱱᱮᱡ ᱥᱮᱫ ᱜᱮ ᱟᱹᱰᱤ ᱨᱟᱹᱥᱠᱟᱹ ᱜᱮ ᱮᱠᱫᱚᱢ ᱪᱟᱹᱞᱩ ᱟᱠᱟᱱᱟ᱾ ᱮᱱᱮᱡ ᱨᱩᱨᱩ ᱠᱚᱦᱚᱸ ᱵᱟᱠᱚ ᱧᱮᱞ ᱧᱟᱢᱚᱜ ᱠᱟᱱᱟ ᱮᱠᱫᱚᱢ᱾ ᱦᱚᱞᱟᱭ ᱫᱟᱜ ᱟᱠᱟᱜᱼᱟ, ᱞᱚᱥᱚᱫ ᱠᱚᱦᱚᱸ ᱠᱚ ᱨᱚᱦᱚᱲ᱾ ᱡᱳᱨ ᱛᱮ ᱟᱸᱡᱚᱢᱚᱜ ᱠᱟᱱ ᱫᱚ ᱥᱮᱨᱮᱧ ᱠᱚᱦᱚᱸ ᱞᱩᱛᱩᱨ ᱨᱮ ᱮᱠᱫᱚᱢ ᱵᱟᱝ ᱛᱟᱹᱠᱤᱡ ᱜᱚᱫᱚᱜ ᱠᱟᱱᱟ᱾ ᱟᱨ